ᱡᱷᱟᱲᱠᱷᱚᱸᱰ ᱥᱤᱮᱢ ᱦᱮᱢᱚᱱᱛ ᱥᱚᱨᱮᱱᱟᱜ ᱟᱹᱭᱩᱨ ᱛᱮ ᱡᱷᱟᱲᱠᱷᱚᱸᱰ ᱢᱤᱱᱤᱥᱴᱨᱤ ᱨᱮ ᱟᱹᱜᱩ ᱟᱠᱟᱫ ᱱᱟᱣᱟ ᱯᱨᱚᱰᱟᱠᱴ ᱯᱚᱞᱤᱥᱤ ᱞᱮᱠᱟᱛᱮ ᱨᱮᱵᱷᱤᱱᱤᱭᱩ ᱠᱟᱞᱮᱠᱥᱚᱱ ᱟᱨ ᱱᱚᱣᱟ ᱨᱮ ᱤᱢᱯᱞᱤᱢᱮᱱᱴᱮᱥᱚᱱ ᱵᱟᱵᱚᱫ ᱛᱮ ᱢᱤᱫ ᱫᱩᱯᱲᱩᱵ ᱮ ᱩᱨᱟᱹ ᱞᱮᱫᱟᱭ᱾ ᱱᱚᱣᱟ ᱫᱩᱯᱲᱩᱵ ᱨᱮ ᱥᱮᱴᱮᱨ ᱠᱚ ᱛᱟᱦᱮᱸ ᱠᱟᱱᱟ ᱪᱤᱯ ᱥᱮᱠᱨᱮᱴᱟᱨᱤ ᱟᱨ ᱮᱠᱥᱤᱥ ᱥᱮᱠᱨᱮᱴᱟᱨᱤ ᱟᱨ ᱠᱚᱢᱤᱥᱚᱱᱟᱨ ᱮᱠᱥᱤᱥ ᱟᱨ ᱨᱤᱴᱮᱞ ᱯᱨᱚᱰᱟᱠᱴ ᱫᱚᱠᱟᱱ ᱠᱚ᱾ ᱟᱨ ᱥᱤᱮᱢ ᱦᱮᱢᱚᱱᱛ ᱥᱚᱨᱮᱱ ᱨᱮᱵᱷᱤᱱᱤᱭᱩ ᱠᱟᱞᱮᱠᱥᱚᱱ ᱪᱮᱛᱟᱱ ᱨᱮ ᱡᱟᱹᱥᱛᱤ ᱢᱮᱫ ᱞᱩᱛᱩᱨ ᱮᱢ ᱟᱠᱟᱫᱟᱭ᱾ ᱟᱨ ᱥᱤᱮᱢ ᱱᱚᱣᱟ ᱠᱟᱹᱢᱤ ᱦᱚᱨᱟ ᱵᱟᱵᱚᱫ ᱛᱮ ᱟᱹᱲᱤᱥ ᱦᱚᱸᱭ ᱥᱚᱫᱚᱨ ᱠᱮᱫᱟᱭ᱾ ᱟᱨ ᱥᱟᱶᱛᱮ ᱞᱟᱹᱭ ᱠᱮᱫᱟᱭ ᱡᱮ ᱡᱟᱦᱟᱸᱭ ᱦᱚᱲ ᱟᱯᱮᱭᱟᱜ ᱠᱟᱹᱢᱤ ᱱᱟᱯᱟᱭ ᱥᱟᱹᱦᱤᱡ ᱛᱮ ᱵᱟᱝ ᱯᱮ ᱠᱚᱨᱟᱣᱟ, ᱮᱸᱰᱮᱠᱷᱟᱱ ᱩᱱᱠᱩ ᱪᱮᱛᱟᱱ ᱨᱮ ᱮᱠᱥᱚᱱ ᱦᱟᱛᱟᱣ ᱦᱩᱭᱩᱜᱼᱟ᱾ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱦᱚᱞᱟ ᱡᱷᱟᱲᱠᱷᱚᱸᱰ ᱢᱤᱱᱤᱥᱴᱨᱤ ᱨᱮᱭᱟᱜ ᱱᱤᱭᱩ ᱯᱨᱚᱰᱟᱠᱥᱚᱱ ᱯᱚᱞᱤᱥᱤ ᱨᱮᱱᱟᱜ ᱨᱮᱵᱷᱤᱱᱤᱭᱩ ᱠᱟᱞᱮᱠᱥᱚᱱ ᱟᱨ ᱱᱚᱣᱟ ᱨᱮᱭᱟᱜ ᱤᱢᱯᱞᱤᱢᱮᱱᱴᱮᱥᱚᱱ ᱵᱟᱵᱚᱫ ᱛᱮ ᱜᱟᱯᱟᱞᱢᱟᱨᱟᱣ ᱦᱩᱭᱮᱱᱟ᱾ ᱱᱚᱣᱟ ᱫᱩᱯᱲᱩᱵ ᱦᱚᱛᱮᱛᱮ ᱥᱤᱨᱟᱹ ᱢᱚᱱᱛᱨᱤ ᱯᱨᱚᱰᱟᱠᱴ ᱥᱴᱳᱨ ᱚᱯᱟᱨᱮᱴᱚᱨ ᱠᱚ ᱪᱮᱛᱟᱱ ᱨᱮ ᱟᱡᱟᱜ ᱟᱹᱲᱤᱥ ᱮ ᱥᱚᱫᱚᱨ ᱠᱮᱫᱟᱭ᱾ ᱥᱤᱨᱟᱹ ᱢᱚᱱᱛᱨᱤ ᱥᱟᱶᱛᱮ ᱞᱟᱹᱭ ᱠᱮᱫᱟ ᱡᱮ ᱠᱟᱹᱢᱤᱭᱮᱫ ᱠᱟᱱ ᱠᱟᱹᱢᱤᱭᱟᱹ ᱠᱚ ᱞᱚᱜᱚᱱ ᱠᱷᱚᱱ ᱞᱚᱜᱚᱱ ᱫᱚᱨᱢᱟ ᱮᱢᱟ ᱠᱚᱢᱟ᱾ ᱥᱟᱶ ᱥᱟᱶᱛᱮ ᱡᱟᱦᱟᱸ ᱦᱩᱫᱤᱥ ᱟᱛᱮ ᱨᱮᱵᱷᱤᱱᱤᱭᱩ ᱠᱟᱞᱮᱠᱥᱚᱱ ᱨᱮᱭᱟᱜ ᱠᱟᱛᱷᱟ ᱦᱩᱭ ᱟᱠᱟᱱ ᱛᱟᱦᱮᱱᱟ, ᱚᱱᱠᱟ ᱞᱮᱠᱟᱛᱮ ᱠᱟᱹᱢᱤ ᱵᱟᱝ ᱦᱩᱭᱩᱜ ᱠᱟᱱᱟ᱾ ᱚᱱᱟ ᱞᱟᱹᱜᱤᱫ ᱛᱮ ᱥᱤᱨᱟᱹ ᱢᱚᱱᱛᱨᱤ ᱞᱟᱹᱭ ᱠᱮᱫᱟ ᱡᱮ ᱠᱟᱹᱢᱤ ᱤᱫᱤ ᱠᱟᱛᱮ ᱡᱟᱦᱟᱸ ᱡᱚᱥ ᱢᱮᱱᱟᱜ ᱟᱠᱟᱫᱟ, ᱚᱱᱟ ᱡᱚᱥ ᱦᱟᱹᱵᱤᱡ ᱛᱤᱭᱟᱹᱜ ᱨᱮᱭᱟᱜ ᱠᱩᱨᱩᱢᱩᱴᱩᱭ ᱢᱟᱠᱚ᱾ ᱟᱨ ᱱᱤᱛ ᱡᱟᱦᱟᱸ ᱯᱚᱱᱚᱛ ᱨᱮᱭᱟᱜ ᱟᱹᱰᱤ ᱜᱟᱱ ᱴᱚᱴᱷᱟ ᱨᱮ ᱵᱮᱟᱭᱤᱱᱤ ᱞᱮᱠᱟᱛᱮ ᱦᱟᱺᱰᱤ ᱟᱹᱠᱷᱨᱤᱧ ᱟᱨ ᱱᱚᱠᱞᱤ ᱦᱟᱺᱰᱤ ᱟᱹᱠᱷᱨᱤᱧ ᱠᱟᱹᱢᱤ ᱦᱚᱨᱟ ᱪᱟᱞᱟᱜ ᱠᱟᱱᱟ, ᱚᱱᱟ ᱟᱴᱚᱠ ᱢᱟᱠᱚ ᱟᱨ ᱩᱱᱠᱩ ᱦᱚᱲ ᱪᱮᱛᱟᱱ ᱨᱮ ᱠᱮᱴᱮᱡ ᱫᱷᱟᱨᱟᱛᱮ ᱮᱠᱥᱚᱱ ᱦᱟᱛᱟᱣ ᱢᱟᱠᱚ᱾ ᱥᱟᱶ ᱥᱟᱶᱛᱮ ᱥᱤᱨᱟᱹ ᱢᱚᱱᱛᱨᱤ ᱞᱟᱹᱭ ᱠᱮᱫᱟ ᱡᱮ ᱢᱮᱱ ᱯᱟᱣᱟᱨ ᱥᱟᱯᱞᱟᱭ ᱮᱡᱮᱱᱥᱤ ᱱᱚᱣᱟ ᱴᱷᱟᱹᱣᱠᱟᱹᱭ ᱢᱟ ᱡᱮ ᱨᱤᱴᱮᱞ ᱯᱨᱚᱰᱟᱠᱥᱚᱱ ᱫᱚᱠᱟᱱᱫᱟᱨ ᱨᱮᱱ ᱠᱟᱹᱢᱤᱭᱮᱫ ᱠᱟᱱ ᱠᱟᱹᱢᱤᱭᱟᱹ ᱠᱚ ᱫᱚᱨᱢᱟ ᱫᱚ ᱟᱞᱚ ᱯᱮ ᱵᱟᱹᱠᱤ ᱫᱚᱦᱚᱭ ᱛᱟᱠᱚᱣᱟ᱾ ᱟᱨ ᱱᱤᱛ ᱡᱟᱦᱟᱸ ᱯᱚᱱᱚᱛ ᱥᱚᱨᱠᱟᱨ ᱴᱷᱮᱱ ᱨᱮᱵᱷᱤᱱᱤᱭᱩ ᱨᱟᱠᱟᱵ ᱞᱟᱹᱠᱛᱤ ᱠᱟᱱᱟ, ᱚᱱᱟ ᱠᱷᱚᱱ ᱠᱚᱢᱚᱜ ᱠᱟᱱᱟ, ᱱᱚᱣᱟ ᱪᱮᱛᱟᱱ ᱨᱮᱦᱚᱸ ᱡᱟᱹᱥᱛᱤ ᱠᱟᱛᱮ ᱮᱠᱥᱚᱱ ᱦᱟᱛᱟᱣ ᱦᱩᱭᱩᱜᱼᱟ, ᱱᱚᱣᱟ ᱠᱚ ᱪᱮᱛᱟᱱ ᱨᱮ ᱜᱟᱯᱟᱞᱢᱟᱨᱟᱣ ᱦᱩᱭᱩᱜᱼᱟ ᱟᱨ ᱱᱚᱣᱟ ᱮᱴᱠᱮᱴᱚᱬᱮ ᱫᱟᱨᱟᱭ ᱠᱟᱱ 4 ᱪᱟᱸᱫᱚ ᱢᱩᱫᱽ ᱨᱮᱜᱮ ᱥᱚᱞᱦᱮ ᱫᱟᱲᱮᱭᱟᱜᱼᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱫᱩᱯᱲᱩᱵ ᱛᱮ ᱟᱹᱢᱟᱹᱞᱤᱭᱟᱹ ᱠᱚᱭ ᱞᱟᱹᱭ ᱟᱠᱚᱣᱟ ᱡᱮ ᱯᱚᱱᱚᱛ ᱥᱚᱨᱠᱟᱨ ᱯᱟᱦᱴᱟ ᱠᱷᱚᱱ ᱡᱷᱟᱲᱠᱷᱚᱸᱰ ᱨᱮ ᱡᱟᱦᱟᱸ ᱱᱟᱣᱟ ᱥᱟᱨᱟᱵ ᱱᱤᱛᱤ ᱟᱹᱜᱩ ᱦᱩᱭ ᱟᱠᱟᱱᱟ, ᱚᱱᱟ ᱱᱟᱣᱟ ᱱᱤᱛᱤ ᱟᱹᱜᱩ ᱨᱮᱭᱟᱜ ᱱᱚᱣᱟ ᱡᱚᱥ ᱠᱟᱱᱟ ᱡᱮ ᱯᱚᱱᱚᱛ ᱨᱮ ᱡᱟᱹᱥᱛᱤ ᱠᱟᱭᱛᱮ ᱨᱮᱵᱷᱤᱱᱤᱭᱩ ᱨᱟᱠᱟᱵᱚᱜ ᱢᱟ ᱟᱨ ᱱᱚᱣᱟ ᱠᱚ ᱨᱮᱵᱷᱤᱱᱤᱭᱩ ᱨᱟᱠᱟᱵ ᱞᱮᱱᱠᱷᱟᱱ ᱜᱮ ᱯᱚᱱᱚᱛ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱠᱚ ᱦᱤᱡᱩᱜ ᱠᱟᱱᱟ, ᱚᱱᱟ ᱠᱚᱵᱚᱱ ᱡᱟᱸᱜᱮ ᱫᱟᱨᱟᱢ ᱫᱟᱲᱮᱭᱟᱜᱼᱟ᱾ ᱥᱟᱶ ᱥᱟᱶᱛᱮ ᱨᱮᱵᱷᱤᱱᱤᱭᱩ ᱵᱟᱹᱲᱛᱤ ᱤᱫᱤ ᱠᱟᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱦᱤᱭᱩᱢᱟᱱ ᱯᱨᱚᱵᱷᱟᱭᱰᱟᱨ ᱮᱡᱮᱱᱥᱤ ᱯᱷᱚᱴᱠᱟᱨ ᱮᱢᱟᱜ ᱠᱚᱣᱟᱭ᱾ ᱥᱤᱨᱟᱹ ᱢᱚᱱᱛᱨᱤ ᱩᱱᱠᱩ ᱟᱹᱢᱟᱹᱞᱤᱭᱟᱹ ᱠᱚ ᱠᱚᱭ ᱞᱟᱹᱭᱟᱫ ᱠᱚᱣᱟ ᱡᱮ ᱟᱯᱮ ᱱᱤᱡᱮᱨ ᱱᱤᱡᱮᱨ ᱫᱟᱭᱤᱛᱛᱚ ᱧᱮᱞ ᱯᱮ ᱟᱨ ᱡᱟᱦᱟᱸ ᱨᱮᱵᱷᱮᱱᱤᱭᱩ ᱠᱟᱞᱮᱠᱥᱚᱱ ᱨᱮᱭᱟᱜ ᱡᱟᱦᱟᱸ ᱫᱟᱭᱤᱛᱛᱚ ᱠᱚ ᱮᱢ ᱠᱟᱜ ᱯᱮᱭᱟ, ᱚᱱᱟ ᱱᱟᱯᱟᱭ ᱥᱟᱺᱦᱤᱡ ᱛᱮ ᱠᱚᱨᱟᱣ ᱛᱟᱵᱚᱱ ᱯᱮ᱾ ᱥᱟᱶ ᱥᱟᱶᱛᱮ ᱥᱤᱨᱟᱹ ᱢᱚᱱᱛᱨᱤ ᱞᱟᱹᱭ ᱠᱮᱫᱟ ᱡᱮ ᱫᱟᱨᱟᱭ ᱠᱟᱱ 15 ᱢᱟᱦᱟ ᱢᱩᱫᱽ ᱨᱮᱜᱮ ᱱᱚᱣᱟ ᱡᱟᱦᱟᱸ ᱠᱟᱹᱢᱤ ᱦᱚᱨᱟ ᱨᱮ ᱰᱷᱤᱞᱟᱹ ᱧᱮᱞ ᱧᱟᱢᱚᱜ ᱠᱟᱱᱟ, ᱚᱱᱟ ᱠᱮᱴᱮᱡ ᱞᱟᱹᱠᱛᱤ ᱠᱟᱱᱟ ᱟᱨ ᱱᱚᱣᱟ ᱟᱹᱱ ᱟᱹᱨᱤ ᱵᱟᱝ ᱠᱚ ᱢᱟᱱᱟᱣ ᱵᱟᱛᱟᱣ ᱞᱮᱠᱷᱟᱱ ᱩᱱᱠᱩ ᱪᱮᱛᱟᱱ ᱨᱮ ᱠᱮᱴᱮᱡ ᱢᱟᱪᱷᱟᱛᱮ ᱮᱠᱥᱮᱱ ᱦᱟᱛᱟᱣ ᱦᱩᱭᱩᱜᱼᱟ᱾ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱟᱸᱫᱮ ᱮᱢ ᱠᱮᱫᱟ ᱡᱮ ᱡᱟᱦᱟᱸ ᱛᱤᱱᱟᱹᱜ ᱜᱮ ᱠᱷᱩᱫᱨᱟ ᱩᱛᱯᱟᱫ ᱫᱚᱠᱟᱱ ᱠᱚ ᱢᱮᱱᱟᱜ ᱟᱠᱟᱫᱟ, ᱚᱱᱟ ᱠᱚ ᱢᱚᱱᱤᱴᱚᱨᱤᱝ ᱦᱩᱭᱩᱜ ᱢᱟ᱾ ᱥᱟᱶ ᱥᱟᱶᱛᱮ ᱡᱟᱦᱟᱸ ᱛᱤᱱᱟᱹᱜ ᱜᱮ ᱥᱚᱨᱠᱟᱨᱤ ᱦᱟᱺᱰᱤ ᱫᱚᱠᱟᱱ ᱠᱚ ᱢᱮᱱᱟᱜ ᱟᱠᱟᱫᱟ, ᱚᱱᱟ ᱠᱚᱨᱮ ᱡᱟᱦᱟᱸ ᱞᱮᱠᱟᱱᱟᱜ ᱚᱵᱮᱫ ᱥᱟᱨᱟᱵ ᱟᱹᱠᱷᱨᱤᱧ ᱟᱞᱚ ᱦᱩᱭᱩᱜ ᱢᱟ ᱟᱨ ᱡᱟᱦᱟᱸ ᱛᱤᱱᱟᱹᱜ ᱜᱮ ᱰᱩᱯᱞᱤᱠᱮᱴ ᱦᱟᱺᱰᱤ ᱠᱚ ᱟᱹᱠᱷᱨᱤᱧᱮᱫ ᱠᱟᱱᱟ, ᱩᱱᱠᱩ ᱪᱮᱛᱟᱱ ᱨᱮ ᱮᱠᱥᱮᱱ ᱦᱟᱛᱟᱣ ᱞᱟᱹᱠᱛᱤ ᱢᱮᱱᱟᱜ ᱟᱠᱟᱫᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾